ᱟᱯᱮ ᱡᱚᱛᱚ ᱠᱚ ᱟᱨ ᱢᱤᱫ ᱫᱷᱟᱣ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱟᱯᱮ ᱡᱚᱛᱚ ᱠᱚ ᱯᱟᱥᱮᱡ ᱯᱮ ᱱᱳᱴᱤᱥ ᱠᱟᱫᱟ, ᱟᱞᱮ ᱵᱟᱨ ᱯᱮ ᱫᱤᱱ ᱞᱟᱦᱟᱨᱮ ᱢᱤᱫᱴᱮᱱ ᱵᱷᱤᱰᱤᱭᱳ ᱞᱮ ᱟᱲᱟᱜ ᱞᱮᱫᱟ ᱱᱚᱣᱟ ᱪᱮᱱᱮᱞ ᱨᱮ, ᱵᱮᱥᱨᱟ ᱤᱱᱯᱷᱚᱨᱢᱮᱥᱚᱱ ᱪᱮᱱᱮᱞ ᱨᱮ, ᱡᱮ ᱢᱮᱱᱛᱮ ᱥᱤᱝᱜᱤᱝ ᱠᱚᱢᱯᱤᱴᱤᱥᱚᱱ ᱮᱛᱚᱦᱚᱵᱚᱜ ᱠᱟᱱᱟ᱾ ᱦᱮᱸ, ᱵᱟᱛ ᱫᱚ ᱥᱟᱹᱦᱤ ᱠᱟᱱ ᱜᱮᱭᱟ, ᱥᱟᱹᱨᱤ ᱠᱟᱛᱷᱟ ᱠᱟᱱ ᱜᱮᱭᱟ᱾ ᱥᱮᱨᱮᱧ ᱠᱚᱢᱯᱤᱴᱤᱥᱚᱱ ᱞᱮ ᱦᱩᱭ ᱦᱚᱪᱚᱭᱮᱫᱟ ᱱᱚᱣᱟ ᱪᱮᱱᱮᱞ ᱵᱮᱥᱨᱟ ᱤᱱᱯᱷᱚᱨᱢᱮᱥᱚᱱ ᱨᱮ᱾ ᱟᱨ ᱟᱯᱮ ᱡᱚᱛᱚ ᱠᱚᱴᱷᱮᱱ ᱟᱨ ᱟᱯᱮ ᱡᱚᱛᱚ ᱠᱚ ᱟᱨ ᱢᱤᱫ ᱫᱚᱢ ᱡᱚᱛᱚ ᱠᱷᱚᱱ ᱞᱟᱦᱟᱨᱮ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱜᱩᱱ ᱢᱟᱱᱟᱣ ᱥᱟᱨᱦᱟᱣ᱾ ᱪᱮᱫᱟᱜ ᱥᱮ ᱟᱯᱮ ᱡᱚᱛᱚ ᱠᱚ ᱱᱚᱣᱟ ᱵᱷᱤᱰᱤᱭᱳ ᱯᱮ ᱧᱮᱞ ᱠᱟᱫᱟ ᱟᱨ ᱱᱚᱣᱟ ᱵᱷᱤᱰᱤᱭᱳ ᱟᱭᱢᱟ ᱦᱚᱲ ᱴᱷᱮᱱ ᱯᱮ ᱯᱟᱥᱱᱟᱣ ᱠᱟᱫᱟ, ᱟᱨ ᱚᱱᱟ ᱨᱮᱱᱟᱜ ᱱᱟᱛᱤᱡᱟ ᱠᱟᱱ ᱜᱮᱭᱟ, ᱚᱱᱟ ᱨᱮᱱᱟᱜ ᱨᱮᱡᱟᱞᱴ ᱠᱟᱱ ᱜᱮᱭᱟ᱾ ᱱᱤᱛᱚᱜ ᱟᱭᱢᱟ ᱵᱷᱤᱰᱤᱭᱳ ᱟᱞᱮᱭᱟᱜ, ᱟᱞᱮ ᱴᱷᱮᱱ ᱦᱤᱡᱩᱜ ᱫᱷᱩᱨᱟᱹᱣ ᱮᱱᱟ᱾ ᱟᱭᱢᱟ ᱟᱯᱮ ᱱᱚᱣᱟ ᱨᱮ ᱜᱚᱲᱚ ᱥᱚᱯᱚᱦᱚᱫ ᱯᱮ ᱮᱢᱚᱜ ᱠᱟᱱᱟ, ᱟᱯᱮ ᱡᱚᱛᱚ ᱤᱱᱴᱟᱨᱮᱥᱴ ᱯᱮ ᱦᱟᱛᱟᱣ ᱮᱫᱟ, ᱨᱟᱹᱥᱠᱟᱹ ᱥᱟᱶᱛᱮ ᱱᱚᱣᱟ ᱨᱮ ᱯᱟᱨᱴᱤᱥᱤᱯᱮᱴ ᱫᱟ, ᱵᱷᱟᱜᱽ ᱯᱮ ᱦᱟᱛᱟᱣ ᱮᱫᱟ, ᱚᱱᱟᱛᱮ ᱟᱞᱮ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱣᱟ ᱵᱷᱤᱰᱤᱭᱳ ᱠᱮ ᱢᱟᱫᱷᱭᱚᱢ ᱛᱮ ᱟᱯᱮ ᱱᱚᱣᱟ ᱞᱮ ᱞᱟᱹᱭ ᱯᱮ ᱡᱮ ᱢᱮᱱᱛᱮ ᱟᱞᱮ ᱞᱟᱦᱟᱨᱮ ᱡᱮ ᱢᱮᱱᱛᱮ ᱟᱞᱮ ᱡᱟᱵ ᱵᱷᱤᱰᱤᱭᱳ ᱞᱮ ᱟᱲᱟᱜ ᱞᱮᱫᱟ ᱥᱤᱝᱜᱤᱝ ᱠᱚᱢᱯᱤᱴᱤᱥᱚᱱ ᱨᱮᱱᱟᱜ, ᱡᱮ ᱟᱯᱮ ᱞᱮ ᱞᱟᱹᱭᱟᱫ ᱯᱮ ᱛᱟᱦᱮᱱᱟ, ᱩᱱ ᱨᱮᱫᱚ ᱟᱞᱮ ᱰᱮᱴ ᱨᱮᱱᱟᱜ ᱜᱷᱳᱥᱱᱟ ᱭᱟ ᱰᱮᱴ ᱵᱟᱞᱮ ᱞᱟᱹᱭᱟᱫ ᱯᱮ ᱛᱟᱦᱮᱱᱟ ᱚᱠᱟ ᱛᱟᱹᱨᱤᱠᱷ ᱠᱷᱚᱱ ᱠᱚᱢᱯᱤᱴᱤᱥᱚᱱ ᱥᱩᱨᱩᱜᱼᱟ᱾ ᱛᱚ ᱱᱚᱣᱟ ᱵᱷᱤᱰᱤᱭᱳ ᱛᱮ ᱟᱯᱮ ᱡᱚᱛᱚᱧ ᱞᱟᱹᱭ ᱯᱮ ᱠᱟᱱᱟ, ᱱᱚᱣᱟ ᱢᱟᱹᱦᱱᱟᱹ ᱨᱮᱱᱟᱜ 28 ᱛᱟᱹᱨᱤᱠᱷ, ᱢᱮᱱ ᱠᱮᱭᱟᱢ 28 ᱛᱟᱹᱨᱤᱠᱷ ᱠᱷᱚᱱ ᱱᱚᱣᱟ ᱟᱯᱮ ᱛᱤᱱᱟᱹᱜ ᱵᱷᱤᱰᱤᱭᱳ ᱯᱮ ᱠᱳᱞᱟ, ᱡᱚᱛᱚ ᱵᱷᱤᱰᱤᱭᱳ ᱭᱩᱴᱤᱭᱩᱵ ᱨᱮᱞᱮ ᱰᱟᱞᱟᱣᱟ᱾ ᱢᱮᱱ ᱠᱮᱭᱟᱢ 28 ᱛᱟᱹᱨᱤᱠᱷ ᱦᱟᱹᱵᱤᱡ ᱟᱯᱮ ᱵᱷᱤᱰᱤᱭᱳ ᱯᱮ ᱠᱳᱞ ᱫᱟᱲᱮᱭᱟᱜᱼᱟ᱾ ᱚᱱᱟ ᱠᱟᱛᱮ ᱵᱟᱫ ᱵᱷᱤᱰᱤᱭᱳ ᱯᱮ ᱠᱳᱞ ᱠᱷᱟᱱ ᱟᱞᱮ ᱵᱟᱞᱮ ᱥᱤᱞᱮᱠᱴ ᱛᱟᱯᱮᱭᱟ ᱵᱷᱤᱰᱤᱭᱳ ᱠᱚ, ᱵᱟᱞᱮ ᱮᱠᱥᱮᱯᱴ ᱛᱟᱯᱮᱭᱟ᱾ ᱚᱱᱟᱛᱮ ᱫᱟᱣᱲᱟ ᱫᱟᱹᱣᱲᱤ ᱞᱚᱜᱚᱱ ᱟᱞᱚᱯᱮ ᱵᱤᱞᱚᱢᱟ᱾ 28 ᱛᱟᱹᱨᱤᱠᱷ ᱞᱟᱦᱟᱨᱮ ᱟᱯᱮ ᱵᱷᱤᱰᱤᱭᱳ ᱥᱩᱴ ᱯᱮ ᱟᱨ ᱠᱳᱞ ᱯᱮ᱾ ᱟᱨ 28 ᱛᱟᱹᱨᱤᱠᱷ ᱠᱷᱚᱱ ᱫᱚ ᱛᱤᱱᱟᱹᱜ ᱵᱷᱤᱰᱤᱭᱳ ᱯᱮ ᱠᱳᱞ ᱠᱟᱫᱟ, ᱡᱚᱛᱚ ᱵᱷᱤᱰᱤᱭᱳ ᱟᱞᱮ ᱱᱚᱣᱟ ᱵᱮᱥᱨᱟ ᱤᱱᱯᱷᱚᱨᱢᱮᱥᱚᱱ ᱭᱩᱴᱤᱭᱩᱵ ᱪᱮᱱᱮᱞ ᱨᱮᱞᱮ ᱟᱲᱟᱜ ᱛᱟᱯᱮᱭᱟ᱾ ᱩᱱ ᱠᱷᱟᱱ ᱟᱯᱮ ᱦᱚᱸᱯᱮ ᱧᱮᱞ ᱫᱟᱲᱮᱭᱟᱜᱼᱟ ᱠᱤ ᱚᱠᱚᱭ ᱢᱚᱡᱽ ᱮ ᱥᱮᱨᱮᱧ ᱠᱟᱫᱟ, ᱟᱨ ᱟᱢ ᱢᱚᱡᱮᱢ ᱥᱮᱨᱮᱧ ᱠᱟᱫᱟ ᱥᱮ ᱮᱴᱟᱜ ᱠᱚ ᱢᱚᱡᱽ ᱠᱚ ᱥᱮᱨᱮᱧ ᱠᱟᱫᱟ᱾ ᱟᱨ ᱚᱱᱠᱟ ᱚᱱᱠᱟᱛᱮ ᱟᱞᱮ ᱚᱱᱠᱟ ᱞᱮᱠᱟ ᱜᱮ ᱟᱯᱮ ᱞᱮ ᱥᱤᱞᱮᱠᱴ ᱯᱮᱭᱟ, ᱚᱱᱠᱟ ᱞᱮᱠᱟ ᱟᱯᱮ ᱞᱮ ᱵᱟᱪᱷᱟᱣ ᱯᱮᱭᱟ᱾ ᱢᱟ ᱛᱚᱵᱮ ᱟᱞᱚᱯᱮ ᱵᱤᱞᱚᱢᱟ, ᱞᱚᱜᱚᱱ ᱫᱷᱟᱨᱟ ᱜᱮ ᱵᱷᱤᱰᱤᱭᱳ ᱠᱚ ᱥᱩᱴ ᱯᱮ ᱟᱨ ᱠᱳᱞ ᱯᱮ, ᱟᱨ ᱛᱟᱺᱜᱤ ᱛᱟᱲᱟᱜ ᱨᱮ ᱛᱟᱦᱮᱱ ᱯᱮ᱾ ᱡᱟᱦᱟᱱᱟᱜ ᱟᱯᱰᱮᱴ ᱟᱯᱮ ᱧᱟᱢ ᱯᱮ ᱢᱮᱱᱫᱟ, ᱚᱱᱟ ᱟᱯᱰᱮᱴ ᱫᱚ ᱱᱚᱣᱟ ᱵᱷᱤᱰᱤᱭᱳ ᱠᱮ ᱢᱟᱫᱷᱭᱚᱢ ᱛᱮᱜᱮ, ᱱᱚᱣᱟ ᱵᱷᱤᱰᱤᱭᱳ ᱛᱮᱜᱮ ᱞᱮ ᱵᱟᱲᱟᱭ ᱦᱚᱪᱚ ᱯᱮᱭᱟ ᱡᱮ ᱢᱮᱱᱛᱮ ᱚᱠᱟᱴᱟᱜ ᱛᱟᱹᱨᱤᱠᱷ ᱨᱮ ᱪᱮᱫ ᱦᱩᱭᱱᱟ, ᱚᱠᱚᱭᱴᱟᱜ ᱯᱷᱟᱨᱥᱴ ᱠᱚ ᱦᱮᱡ ᱮᱱᱟ, ᱚᱠᱚᱭᱴᱟᱜ ᱥᱮᱠᱮᱱᱰ ᱠᱚ ᱦᱮᱡ ᱮᱱᱟ, ᱚᱠᱚᱭ ᱴᱚᱯ 5 ᱨᱮᱠᱚ ᱥᱤᱞᱮᱠᱴ ᱮᱱᱟ, ᱚᱠᱚᱭ ᱴᱚᱯ 3 ᱠᱚ ᱥᱤᱞᱮᱠᱴᱚᱜ ᱠᱟᱱᱟ, ᱡᱚᱛᱚ ᱱᱚᱣᱟ ᱵᱷᱤᱰᱤᱭᱳ ᱛᱮᱜᱮ ᱞᱮ ᱵᱟᱲᱟᱭ ᱦᱚᱪᱚ ᱯᱮᱭᱟ᱾ ᱚᱱᱟᱛᱮ ᱱᱚᱣᱟ ᱵᱷᱤᱰᱤᱭᱳ ᱞᱟᱛᱟᱨ ᱨᱮ ᱟᱨᱟᱜ ᱵᱟᱴᱚᱱ ᱢᱮᱱᱟᱜᱼᱟ, ᱟᱨᱟᱜ ᱨᱚᱝ ᱛᱮ ᱢᱤᱫᱴᱮᱱ ᱵᱟᱴᱚᱱ ᱢᱮᱱᱟᱜᱼᱟ, ᱥᱟᱵᱥᱠᱨᱟᱭᱤᱵ ᱵᱟᱴᱚᱱ ᱠᱚ ᱢᱮᱛᱟᱜ ᱠᱟᱱᱟ᱾ ᱥᱟᱵᱥᱠᱨᱟᱭᱤᱵ ᱵᱟᱴᱚᱱ ᱫᱟᱵᱟᱣ ᱯᱮ, ᱵᱮᱞ ᱟᱭᱠᱚᱱ ᱦᱚᱸ ᱯᱨᱮᱥ ᱯᱮ, ᱪᱮᱫᱟᱜ ᱥᱮ ᱡᱟᱵ ᱡᱟᱵ ᱟᱞᱮ ᱟᱯᱮ ᱡᱟᱦᱟᱱᱟᱜ ᱢᱮᱥᱮᱡᱽ ᱞᱮ ᱮᱢᱟᱣ ᱯᱮᱭᱟ, ᱡᱟᱦᱟᱱᱟᱜ ᱟᱯᱰᱮᱴ ᱞᱮ ᱮᱢᱟᱣ ᱯᱮᱭᱟ, ᱱᱚᱣᱟ ᱵᱷᱤᱰᱤᱭᱳ ᱛᱮᱞᱮ ᱠᱚᱢᱯᱤᱴᱤᱥᱚᱱ ᱵᱟᱨᱮ ᱛᱮᱞᱮ ᱵᱟᱲᱟᱭ ᱦᱚᱪᱚ ᱯᱮᱭᱟ, ᱡᱚᱛᱚ ᱠᱷᱚᱱ ᱞᱟᱦᱟ ᱨᱮ ᱟᱯᱮ ᱱᱳᱴᱤᱯᱷᱤᱠᱮᱥᱚᱱ ᱯᱮ ᱧᱟᱢ ᱠᱮᱭᱟ᱾ ᱢᱮᱱᱠᱷᱟᱱ ᱞᱟᱦᱟ ᱵᱷᱤᱰᱤᱭᱳ ᱨᱮ ᱟᱞᱮ ᱱᱚᱣᱟ ᱵᱟᱞᱮ ᱞᱟᱹᱭᱟᱫ ᱯᱮ ᱛᱟᱦᱮᱱᱟ ᱡᱮ ᱢᱮᱱᱛᱮ ᱥᱤᱝᱜᱤᱝ ᱠᱚᱢᱯᱤᱴᱤᱥᱚᱱ ᱫᱚ ᱛᱤᱱ ᱠᱷᱚᱱ ᱥᱩᱨᱩᱜ ᱠᱟᱱᱟ, ᱚᱠᱟ ᱛᱟᱹᱨᱤᱠᱷ ᱠᱷᱚᱱ ᱥᱩᱨᱩᱜ ᱠᱟᱱᱟ᱾ ᱟᱨ ᱚᱱᱟ ᱤᱭᱟᱹᱛᱮ ᱟᱭᱢᱟ ᱵᱚᱭᱦᱟ ᱠᱚᱣᱟᱜ ᱟᱭᱢᱟ ᱜᱟᱛᱮ ᱠᱚᱣᱟᱜ ᱚᱱᱠᱟ ᱠᱚᱢᱮᱱᱴ ᱢᱮᱱᱟᱜᱼᱟ, ᱠᱩᱞᱤ ᱢᱮᱱᱟᱜᱼᱟ ᱡᱮ ᱢᱮᱱᱛᱮ ᱱᱚᱣᱟ ᱠᱚᱢᱯᱤᱴᱤᱥᱚᱱ ᱫᱚ ᱛᱤᱥ ᱥᱩᱨᱩᱜ ᱠᱟᱱᱟ᱾ ᱛᱚ ᱟᱯᱮ ᱡᱚᱛᱚ ᱠᱚᱧ ᱞᱟᱹᱭ ᱯᱮ, ᱱᱚᱣᱟ ᱥᱤᱝᱜᱤᱝ ᱠᱚᱢᱯᱤᱴᱤᱥᱚᱱ ᱫᱚ ᱱᱚᱣᱟ ᱢᱟᱹᱦᱱᱟᱹ ᱨᱮᱱᱟᱜ 28, ᱢᱮᱱ ᱠᱮᱭᱟᱢ 28 ᱛᱟᱹᱨᱤᱠᱷ ᱠᱷᱚᱱ ᱥᱩᱨᱩᱜ ᱠᱟᱱᱟ᱾ 28 ᱛᱟᱹᱨᱤᱠᱷ ᱫᱚ ᱞᱟᱥᱴ ᱰᱮᱴ ᱠᱟᱱᱟ᱾ 28 ᱛᱟᱹᱨᱤᱠᱷ ᱦᱟᱹᱵᱤᱡ ᱟᱯᱮ ᱟᱯᱮᱭᱟᱜ ᱵᱷᱤᱰᱤᱭᱳ ᱥᱮᱨᱮᱧ ᱥᱟᱶ ᱛᱮᱯᱮ ᱠᱳᱞ ᱫᱟᱲᱮᱭᱟᱜᱼᱟ᱾ ᱟᱨ ᱟᱭᱢᱟ ᱵᱚᱭᱦᱟ ᱠᱚᱣᱟᱜ ᱭᱟ ᱟᱭᱢᱟ ᱜᱟᱛᱮ ᱠᱚᱣᱟᱜ ᱱᱚᱣᱟ ᱰᱟᱣᱩᱴ ᱢᱮᱱᱟᱜᱼᱟ ᱡᱮ ᱢᱮᱱᱛᱮ ᱥᱤᱝᱜᱤᱝ ᱫᱚ, ᱥᱮᱨᱮᱧ ᱫᱚ ᱚᱠᱟ ᱞᱮᱠᱟ ᱠᱳᱞ ᱦᱩᱭᱩᱜᱼᱟ᱾ ᱟᱭᱢᱟ ᱦᱚᱲ ᱫᱚ ᱥᱮᱨᱮᱧ ᱠᱟᱛᱮ ᱨᱮᱠᱚᱨᱰᱤᱝ ᱫᱟᱠᱚ ᱢᱳᱵᱟᱭᱤᱞ ᱛᱮ ᱟᱨ ᱥᱮᱨᱮᱧ ᱠᱚ ᱠᱳᱞ ᱫᱟ, ᱚᱱᱠᱟ ᱫᱚ ᱵᱟᱝ ᱠᱟᱱᱟ᱾ ᱡᱮᱭᱥᱮ ᱠᱤᱱᱛᱩ ᱟᱯᱮ ᱥᱟᱢᱟᱝ ᱨᱮ ᱵᱷᱤᱰᱤᱭᱳ ᱨᱮ ᱤᱧ ᱯᱮ ᱧᱮᱞᱤᱧ ᱠᱟᱱᱟ ᱚᱠᱟ ᱞᱮᱠᱟ ᱵᱷᱤᱰᱤᱭᱳᱧ ᱥᱩᱴ ᱮᱫᱟ, ᱱᱚᱝᱠᱟ ᱜᱮ ᱟᱯᱮ ᱡᱟᱦᱟᱸ ᱨᱮ ᱟᱯᱮᱭᱟᱜ ᱢᱳᱵᱟᱭᱤᱞ ᱫᱚᱦᱚᱭ ᱛᱟᱵᱚᱱ ᱯᱮ, ᱭᱟ ᱛᱚ ᱡᱟᱦᱟᱸᱭ ᱥᱟᱵ ᱦᱚᱪᱚ ᱠᱚᱯᱮ ᱟᱨ ᱟᱯᱮ ᱥᱮᱨᱮᱧ ᱯᱮ, ᱟᱯᱮ ᱥᱮᱨᱮᱧ ᱥᱟᱶᱛᱮ ᱯᱩᱨᱟᱹ ᱵᱷᱤᱰᱤᱭᱳ ᱠᱳᱞ ᱯᱮ᱾ ᱟᱨ ᱟᱭᱢᱟ ᱜᱟᱛᱮ ᱠᱚᱣᱟᱜ ᱱᱚᱣᱟ ᱠᱩᱞᱤ ᱛᱟᱦᱮᱸ ᱠᱟᱱᱟ ᱡᱮ ᱢᱮᱱᱛᱮ ᱵᱷᱤᱰᱤᱭᱳ ᱫᱚ ᱚᱠᱟ ᱞᱮᱠᱟ ᱦᱩᱭᱩᱜ, ᱡᱮ ᱥᱮᱨᱮᱧ ᱫᱚ ᱚᱠᱟ ᱞᱮᱠᱟᱱᱟᱜ ᱦᱩᱭᱩᱜ ᱪᱟᱹᱦᱤ᱾ ᱥᱮᱨᱮᱧ ᱫᱚ ᱴᱨᱮᱰᱤᱥᱚᱱᱟᱞ ᱦᱚᱸ ᱦᱩᱭᱩᱜ ᱪᱟᱹᱦᱤ, ᱢᱚᱰᱟᱨᱱ ᱦᱚᱸ ᱦᱩᱭᱩᱜ ᱪᱟᱹᱦᱤ, ᱠᱳᱭ ᱫᱤᱠᱠᱟᱛ ᱵᱟᱹᱱᱩᱜᱼᱟ, ᱞᱮᱠᱤᱱ ᱟᱯᱮ ᱠᱳᱥᱤᱥ ᱯᱮ ᱢᱚᱡᱽ ᱠᱷᱚᱱ ᱢᱚᱡᱽ ᱥᱮᱨᱮᱧ ᱮᱢ ᱨᱮᱱᱟᱜ ᱟᱨ ᱟᱯᱮ ᱟᱨ ᱯᱨᱟᱭᱤᱡᱽ ᱡᱤᱛᱟᱹᱜ ᱯᱮ᱾ ᱟᱯᱮ ᱡᱚᱛᱚ ᱠᱚᱧ ᱵᱟᱲᱟᱭ ᱦᱚᱪᱚᱭᱮᱫ ᱯᱮ, ᱡᱟᱦᱟᱸ ᱛᱟᱺᱜᱤ ᱛᱟᱲᱟᱜ ᱨᱮ ᱢᱮᱱᱟᱜ ᱯᱮᱭᱟ, ᱵᱷᱤᱰᱤᱭᱳ ᱫᱚ ᱚᱠᱟ ᱞᱮᱠᱟ ᱦᱩᱭᱩᱜᱼᱟ, ᱡᱟᱦᱟᱸ ᱛᱤᱱᱟᱹᱜ 28 ᱛᱟᱹᱨᱤᱠᱷ, ᱢᱮᱱ ᱠᱮᱭᱟᱢ 28 ᱛᱟᱹᱨᱤᱠᱷ ᱦᱟᱹᱵᱤᱡ ᱟᱯᱮ ᱛᱤᱱᱟᱹᱜ ᱵᱷᱤᱰᱤᱭᱳ ᱦᱤᱡᱩᱜ ᱠᱟᱱ ᱛᱟᱯᱮᱭᱟ, ᱟᱯᱮ ᱡᱚᱛᱚᱣᱟᱜ ᱵᱷᱤᱰᱤᱭᱳ, ᱡᱚᱛᱚ ᱠᱚᱣᱟᱜ ᱵᱷᱤᱰᱤᱭᱳ ᱞᱮ ᱧᱟᱢᱟ, ᱟᱯᱮ ᱢᱤᱫ ᱴᱷᱮᱱ ᱞᱮ ᱟᱹᱜᱩᱭ ᱛᱟᱯᱮᱭᱟ᱾ ᱟᱨ ᱵᱮᱥᱨᱟ ᱤᱱᱯᱷᱚᱨᱢᱮᱥᱚᱱ ᱤᱭᱩᱴᱤᱭᱩᱵᱽ ᱪᱮᱱᱮᱞ, ᱡᱟᱦᱟᱸ ᱨᱮ ᱱᱤᱛᱚᱜ ᱟᱯᱮ ᱱᱤᱛᱚᱜ ᱤᱧᱟᱹᱜ ᱵᱷᱤᱰᱤᱭᱳ ᱯᱮ ᱧᱮᱞᱮᱫ ᱠᱟᱱ, ᱱᱚᱣᱟ ᱪᱮᱱᱮᱞ ᱨᱮ ᱡᱚᱛᱚ ᱞᱮ ᱟᱲᱟᱜᱟ᱾ ᱟᱨ ᱥᱟᱯᱳᱡᱽ ᱢᱟᱱᱟᱜ ᱯᱮ ᱵᱚᱞᱮ, ᱮᱠᱡᱟᱢᱯᱚᱞ ᱠᱮ ᱛᱚᱨ ᱨᱮ ᱵᱚᱞᱮ ᱢᱟᱱᱟᱣ ᱢᱮ ᱵᱚᱞᱮ 20ᱴᱤ ᱴᱳᱴᱟᱞ ᱵᱷᱤᱰᱤᱭᱳ ᱦᱮᱡ ᱮᱱᱟ, ᱛᱚ 20ᱴᱤ ᱵᱷᱤᱰᱤᱭᱳ ᱨᱮ ᱟᱞᱮ 10ᱴᱤ ᱵᱷᱤᱰᱤᱭᱳ ᱞᱮ ᱥᱤᱞᱮᱠᱴᱟ᱾ ᱟᱨ ᱩᱱᱠᱩ 10 ᱦᱚᱲ ᱡᱟᱦᱟᱸᱭ ᱠᱚ ᱥᱤᱞᱮᱠᱴᱚᱜᱼᱟ, ᱩᱱᱠᱩ ᱦᱚᱸ ᱟᱨ ᱢᱚᱠᱟ ᱞᱮ ᱮᱢᱟ ᱠᱚᱣᱟ ᱟᱨ ᱢᱤᱫ ᱫᱚᱢ ᱥᱮᱨᱮᱧ ᱠᱟᱛᱮ ᱠᱳᱞ ᱨᱮᱱᱟᱜ᱾ ᱪᱮᱫᱟᱜ ᱥᱮ ᱡᱮᱢᱚᱱ ᱥᱮᱠᱮᱱᱰ ᱴᱟᱭᱤᱢ ᱤᱥᱞᱤᱭᱮ ᱢᱚᱠᱟ ᱞᱮ ᱮᱢᱟ ᱠᱚᱣᱟ, ᱡᱮᱢᱚᱱ ᱩᱱᱠᱩ ᱢᱚᱡᱽ ᱠᱷᱚᱱ ᱢᱚᱡᱽ ᱥᱮᱨᱮᱧ ᱟᱨᱦᱚᱸ ᱠᱚ ᱮᱢ ᱫᱟᱲᱮᱭᱟᱜ᱾ ᱟᱨ ᱩᱱᱠᱩ 10ᱴᱤ ᱨᱮ ᱩᱱᱠᱩᱣᱟᱜ ᱥᱮᱨᱮᱧ ᱟᱨᱦᱚᱸ ᱵᱷᱤᱰᱤᱭᱳ ᱱᱚᱣᱟ ᱪᱮᱱᱮᱞ ᱨᱮ ᱟᱲᱟᱜᱟ, ᱮᱸᱰᱮᱠᱷᱟᱱ ᱡᱚᱛᱚ ᱟᱯᱮ ᱦᱚᱸᱯᱮ ᱧᱮᱞ ᱫᱟᱲᱮᱭᱟᱜᱼᱟ ᱚᱠᱚᱭ ᱢᱚᱡᱽ ᱮ ᱥᱮᱨᱮᱧ ᱮᱫᱟ᱾ ᱟᱨ ᱩᱱᱠᱩ 10 ᱢᱩᱫᱽ ᱨᱮ ᱟᱨ ᱯᱷᱟᱭᱤᱵᱷ ᱦᱚᱲ, ᱢᱮᱱᱠᱷᱟᱱ ᱯᱟᱸᱪ ᱦᱚᱲ ᱞᱮ ᱥᱤᱞᱮᱠᱴ ᱠᱚᱣᱟ᱾ ᱟᱨ ᱩᱱᱠᱩ ᱯᱟᱸᱪ ᱦᱚᱲ ᱟᱨᱦᱚᱸ ᱢᱚᱠᱟ ᱥᱮᱨᱮᱧ ᱨᱮᱱᱟᱜ ᱞᱮ ᱮᱢᱟ ᱠᱚᱣᱟ᱾ ᱟᱨ ᱩᱱᱠᱩ ᱯᱟᱸᱪ ᱦᱚᱲ ᱢᱩᱫᱽ ᱨᱮ ᱯᱮ ᱦᱚᱲ ᱞᱮ ᱥᱤᱞᱮᱠᱴ ᱠᱚᱣᱟ᱾ ᱟᱨ ᱩᱱᱠᱩ ᱯᱮ ᱦᱚᱲ ᱯᱷᱤᱨ ᱢᱚᱠᱟ ᱞᱮ ᱮᱢᱟ ᱠᱚᱣᱟ, ᱟᱨᱦᱚᱸ ᱪᱟᱱᱥ ᱞᱮ ᱮᱢᱟ ᱠᱚᱣᱟ ᱥᱮᱨᱮᱧ ᱨᱮᱱᱟᱜ᱾ ᱟᱨ ᱩᱱᱠᱩ ᱯᱮ ᱦᱚᱲ ᱨᱮ ᱯᱷᱟᱨᱥᱴ ᱚᱠᱚᱭ ᱦᱮᱡ ᱮᱱᱟ, ᱥᱮᱠᱮᱱᱰ ᱚᱠᱚᱭ ᱦᱮᱡ ᱮᱱᱟ, ᱛᱷᱟᱨᱰ ᱚᱠᱚᱭ ᱦᱮᱡ ᱮᱱᱟ, ᱡᱚᱛᱚ ᱞᱮ ᱥᱤᱞᱮᱠᱴ ᱠᱚᱣᱟ᱾ ᱟᱨ ᱱᱚᱣᱟ ᱵᱷᱤᱰᱤᱭᱳ ᱠᱮ ᱢᱟᱫᱷᱭᱚᱢ ᱛᱮ ᱟᱯᱮ ᱞᱮ ᱞᱟᱹᱭ ᱯᱮᱭᱟ, ᱩᱱᱠᱩᱣᱟᱜ ᱥᱮᱨᱮᱧ ᱦᱚᱸᱞᱮ ᱩᱫᱩᱜ ᱯᱮᱭᱟ᱾ ᱟᱨ ᱵᱷᱤᱰᱤᱭᱳ ᱠᱮ ᱢᱟᱫᱷᱭᱚᱢ ᱛᱮᱜᱮ ᱟᱯᱮ ᱞᱟᱹᱭ ᱯᱮᱭᱟᱞᱮ ᱡᱮ ᱢᱮᱱᱛᱮ ᱩᱱᱠᱩ ᱟᱞᱮ ᱯᱚᱭᱥᱟ ᱦᱚᱸᱞᱮ ᱴᱨᱟᱱᱥᱯᱷᱟᱨ ᱟᱜ ᱠᱚᱣᱟ, ᱮᱠᱟᱣᱩᱱᱴ ᱨᱮ ᱴᱨᱟᱱᱥᱯᱷᱟᱨ ᱞᱮ ᱮᱢᱟ ᱠᱚᱣᱟ, ᱥᱠᱨᱤᱱᱥᱚᱴ ᱞᱮ ᱮᱢᱟ ᱯᱮᱭᱟ᱾ ᱟᱨ ᱡᱟᱦᱟᱸᱭ ᱯᱚᱭᱥᱟ ᱠᱚ ᱧᱟᱢᱟ, ᱡᱟᱦᱟᱸᱭ ᱯᱷᱟᱨᱥᱴ ᱦᱮᱡ ᱮᱱᱟ, ᱥᱮᱠᱮᱱᱰ ᱦᱮᱡ ᱮᱱᱟ, ᱛᱷᱟᱨᱰ ᱦᱮᱡ ᱮᱱᱟ, ᱡᱟᱦᱟᱸᱭ ᱱᱩᱠᱩ ᱯᱨᱟᱭᱤᱡᱽ ᱠᱚ ᱧᱟᱢᱟ, ᱩᱱᱠᱩ ᱦᱚᱸ ᱵᱷᱤᱰᱤᱭᱳ ᱵᱮᱱᱟᱣ ᱠᱟᱛᱮ ᱠᱚ ᱠᱳᱞᱟ ᱟᱵᱚ ᱞᱟᱹᱜᱤᱫ ᱡᱮ ᱢᱮᱱᱛᱮ, ᱦᱮᱸ, ᱠᱚᱢᱯᱤᱴᱤᱥᱚᱱ ᱨᱮ ᱵᱷᱟᱜᱽ ᱤᱧ ᱦᱟᱛᱟᱣ ᱠᱮᱫᱟ, ᱚᱱᱟᱨᱮ ᱯᱷᱟᱨᱥᱴ ᱤᱧ ᱦᱮᱡ ᱮᱱᱟ, ᱥᱮᱠᱮᱱᱰ ᱤᱧ ᱦᱮᱡ ᱮᱱᱟ, ᱟᱨ ᱵᱮᱥᱨᱟ ᱤᱱᱯᱷᱚᱨᱢᱮᱥᱚᱱ ᱪᱮᱱᱮᱞ ᱯᱟᱦᱴᱟ ᱠᱷᱚᱱ ᱤᱧ ᱯᱨᱟᱭᱤᱡᱽ ᱦᱚᱸᱠᱚ ᱮᱢᱟᱣᱟᱫᱤᱧᱟ᱾ ᱚᱱᱟ ᱵᱷᱤᱰᱤᱭᱳ ᱠᱚᱞ ᱠᱟᱛᱮ ᱟᱯᱮ ᱡᱚᱛᱚ ᱠᱚ ᱥᱟᱢᱟᱝ ᱨᱮ ᱟᱨᱦᱚᱸ ᱵᱷᱤᱰᱤᱭᱳ ᱞᱮ ᱮᱢᱟᱣᱟᱯᱮᱭᱟ, ᱪᱮᱫᱟᱜ ᱥᱮ ᱟᱯᱮ ᱯᱮ ᱵᱟᱲᱟᱭ ᱧᱟᱢ ᱡᱮ ᱢᱮᱱᱛᱮ ᱚᱠᱚᱭ ᱯᱷᱟᱨᱥᱴ ᱟᱨ ᱥᱮᱠᱮᱱᱰ ᱟᱨ ᱛᱷᱟᱨᱰ ᱦᱮᱡ ᱮᱱᱟ᱾ ᱚᱱᱟ ᱤᱭᱟᱹᱛᱮ ᱯᱟᱞ ᱯᱟᱞ ᱨᱮᱱᱟᱜ ᱟᱯᱰᱮᱴ ᱧᱟᱢ ᱞᱟᱹᱜᱤᱫ ᱡᱟᱦᱟᱱᱟᱜ ᱜᱮ ᱟᱯᱰᱮᱴ ᱦᱩᱭᱩᱜᱼᱟ, ᱟᱯᱮ ᱡᱚᱛᱚ ᱠᱚ ᱵᱷᱤᱰᱤᱭᱳ ᱠᱮ ᱢᱟᱫᱷᱭᱚᱢ ᱛᱮ ᱡᱚᱛᱚᱧ ᱵᱟᱲᱟᱭ ᱦᱚᱪᱚ ᱯᱮᱭᱟ᱾ ᱚᱱᱟ ᱞᱟᱹᱜᱤᱫ ᱟᱯᱮ ᱞᱟᱛᱟᱨ ᱨᱮ ᱥᱟᱵᱥᱠᱨᱟᱭᱤᱵ ᱵᱟᱴᱚᱱ ᱧᱮᱞᱚᱜ ᱠᱟᱱᱟ, ᱞᱟᱞ ᱠᱟᱞᱟᱨ ᱛᱮ, ᱢᱮᱱᱠᱮᱢ ᱟᱨᱟᱜ ᱨᱚᱝ ᱛᱮ, ᱥᱟᱵᱥᱠᱨᱟᱭᱤᱵ ᱵᱟᱴᱚᱱ ᱫᱟᱵᱟᱣ ᱯᱮ᱾ ᱛᱩᱨᱟᱹᱱᱛ ᱵᱟᱜᱟᱞ ᱨᱮ ᱵᱮᱞ ᱟᱭᱠᱚᱱ ᱦᱤᱡᱩᱜᱼᱟ, ᱵᱮᱞ ᱟᱭᱠᱚᱱ ᱦᱚᱸ ᱯᱨᱮᱥ ᱛᱟᱵᱚᱱ ᱯᱮ᱾ ᱟᱨ ᱪᱮᱫᱟᱜ ᱥᱮ ᱡᱟᱵ ᱡᱟᱵ ᱵᱷᱤᱰᱤᱭᱳ ᱟᱞᱮ ᱞᱮ ᱰᱟᱞᱟᱣᱟ, ᱱᱚᱰᱮ ᱠᱷᱚᱱ ᱟᱯᱮ ᱱᱤᱭᱩᱡᱽ ᱨᱮᱱᱟᱜ ᱟᱯᱰᱮᱴ ᱞᱮ ᱮᱢᱟᱣ ᱯᱮᱭᱟ ᱱᱚᱣᱟ ᱠᱚᱢᱯᱤᱴᱤᱥᱚᱱ ᱨᱮᱱᱟᱜ, ᱡᱚᱛᱚ ᱠᱷᱚᱱ ᱞᱟᱦᱟ ᱨᱮ ᱟᱯᱮ ᱱᱳᱴᱤᱯᱷᱤᱠᱮᱥᱚᱱ ᱯᱮ ᱧᱟᱢᱟ ᱟᱨ ᱯᱮ ᱵᱟᱲᱟᱭ ᱫᱟᱲᱮᱭᱟᱜᱼᱟ᱾ ᱢᱟ ᱛᱚᱵᱮ ᱛᱮᱦᱮᱧ ᱫᱚ ᱱᱚᱝᱠᱟ ᱜᱮ, ᱢᱚᱡᱽ ᱛᱮ ᱛᱟᱦᱮᱱ ᱛᱟᱵᱚᱱ ᱯᱮ, ᱱᱟᱯᱟᱭ ᱛᱟᱦᱮᱱ ᱛᱟᱵᱚᱱ ᱯᱮ, ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱞᱟᱥᱴ ᱰᱮᱴ ᱫᱚ ᱠᱟᱱᱟ 28 ᱛᱟᱹᱨᱤᱠᱷ, ᱢᱮᱱ ᱠᱮᱭᱟᱢ 28 ᱛᱟᱹᱨᱤᱠᱷ ᱠᱟᱱᱟ ᱱᱚᱣᱟ ᱢᱟᱹᱦᱱᱟᱹ ᱨᱮᱱᱟᱜ 28 ᱛᱟᱹᱨᱤᱠᱷ᱾ ᱚᱱᱟᱛᱮ ᱡᱚᱞᱫᱤ ᱡᱚᱞᱫᱤ ᱟᱯᱮ ᱵᱷᱤᱰᱤᱭᱳ ᱥᱩᱴ ᱯᱮ ᱟᱨ ᱡᱚᱞᱫᱤ ᱠᱚᱞ ᱯᱮ, ᱟᱞᱚ ᱯᱮ ᱵᱤᱞᱚᱢᱟ ᱟᱨ ᱠᱚᱢᱯᱤᱴᱤᱥᱚᱱ ᱨᱮ ᱵᱷᱟᱜᱽ ᱦᱟᱛᱟᱣ ᱯᱮ᱾ ᱟᱯᱮ ᱠᱚ ᱟᱨ ᱢᱤᱫ ᱫᱚᱢ ᱢᱩᱪᱟᱹᱫ ᱨᱮ ᱡᱚᱛᱚ ᱠᱚ ᱟᱯᱮ ᱡᱚᱦᱟᱨ ᱤᱧ ᱢᱮᱛᱟᱣᱟᱯᱮ ᱠᱟᱱᱟ ᱤᱧ ᱯᱟᱦᱴᱟ ᱠᱷᱚᱱ, ᱪᱮᱫᱟᱜ ᱥᱮ ᱟᱭᱢᱟ ᱦᱚᱲ ᱱᱚᱣᱟ ᱵᱷᱤᱰᱤᱭᱳ ᱯᱮ ᱧᱮᱞ ᱮᱫᱟ, ᱥᱮᱭᱟᱨ ᱫᱟᱯᱮ, ᱟᱵᱚᱨᱮᱱ ᱵᱚᱭᱦᱟ ᱠᱚᱴᱷᱮᱱ ᱪᱟᱞᱟᱜ ᱠᱟᱱᱟ ᱟᱨ ᱟᱯᱮ ᱡᱚᱛᱚ ᱵᱷᱤᱰᱤᱭᱳ ᱯᱮ ᱤᱭᱟᱹ ᱠᱚ ᱯᱟᱥᱱᱟᱣ ᱫᱟᱯᱮ ᱟᱨ ᱵᱷᱤᱰᱤᱭᱳ ᱯᱮ ᱧᱮᱞ ᱮᱫᱟ, ᱯᱞᱟᱥ ᱟᱭᱢᱟ ᱦᱚᱲ ᱟᱯᱮ ᱵᱷᱤᱰᱤᱭᱳ ᱦᱚᱸᱯᱮ ᱠᱳᱞ ᱠᱮᱫᱟ᱾ ᱚᱱᱟ ᱞᱟᱹᱜᱤᱫ ᱛᱮ ᱟᱞᱮ ᱯᱟᱦᱴᱟ ᱠᱷᱚᱱ ᱟᱨ ᱢᱤᱫ ᱫᱚᱢ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱛᱤᱥ ᱫᱚᱢ ᱵᱟᱥᱟᱭᱮᱱᱟᱢ, ᱪᱷᱟᱯᱟᱭᱮᱱᱟᱢ ᱱᱚᱣᱟ ᱢᱚᱱᱮ ᱨᱮ ᱪᱟᱸᱫᱳᱣᱟ, ᱫᱟᱲᱮ ᱛᱮ, ᱫᱩᱞᱟᱹᱲ ᱛᱮ ᱥᱮᱴᱮᱨᱮᱱᱟᱢ ᱤᱧ ᱨᱮ᱾ ᱛᱤᱥ ᱫᱚᱢ ᱵᱟᱥᱟᱭᱮᱱᱟᱢ, ᱪᱷᱟᱯᱟᱭᱮᱱᱟᱢ ᱱᱚᱣᱟ ᱢᱚᱱᱮ ᱨᱮ ᱪᱟᱸᱫᱳᱣᱟ, ᱫᱟᱲᱮ ᱛᱮ, ᱫᱩᱞᱟᱹᱲ ᱛᱮ ᱥᱮᱴᱮᱨᱮᱱᱟᱢ ᱤᱧ ᱨᱮ᱾ ᱪᱷᱟᱛᱟ ᱫᱟᱨᱮ ᱞᱮᱠᱟ ᱦᱮᱢᱟᱞ ᱩᱢᱩᱞ ᱠᱟᱢᱟ, ᱚᱱᱛᱚᱨ ᱠᱩᱠᱚᱨᱤᱧ ᱩᱠᱩ ᱟᱹᱠᱩᱛ ᱠᱟᱢᱟ, ᱡᱤᱭᱟᱹᱲᱚᱜᱼᱟ ᱱᱚᱣᱟ ᱥᱟᱹᱜᱟᱹᱭ, ᱡᱤᱭᱟᱹᱲᱚᱜᱼᱟ ᱱᱚᱣᱟ ᱥᱟᱹᱜᱟᱹᱭ᱾ ᱟᱢᱤᱧ ᱥᱤᱵᱤᱞᱟᱢᱟ, ᱫᱩᱞᱟᱹᱲᱟᱢᱟ, ᱱᱚᱣᱟ ᱡᱤᱣᱤᱫ ᱡᱤᱵᱚᱱ ᱵᱟᱝᱜᱮᱢ ᱥᱟᱦᱟ ᱠᱤᱧᱟ, ᱥᱟᱺᱜᱤᱧᱤᱧᱟ ᱦᱤᱡᱩᱜ ᱫᱷᱟᱹᱵᱤᱡ ᱢᱚᱨᱚᱱ᱾